ᱫᱟᱠᱟ ᱡᱚᱢ ᱵᱚ ᱫᱩᱲᱩᱵ ᱠᱟᱱᱟ᱾ ᱵᱟᱫᱟᱢ᱾ ᱯᱩᱭᱞᱩ ᱨᱮ ᱥᱟᱱᱟᱢ ᱠᱚᱜᱮ ᱥᱟᱹᱜᱩᱱ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱠᱟᱹᱢᱤ ᱵᱚᱱ ᱦᱮᱡ ᱟᱠᱟᱱᱟ, ᱠᱟᱹᱢᱤ ᱠᱚᱫᱚ ᱵᱚᱱ ᱦᱩᱭ ᱟᱠᱟᱜᱼᱟ, ᱦᱩᱭ ᱠᱟᱛᱮ ᱱᱤᱛᱚᱜ ᱫᱟᱠᱟ ᱡᱚᱢ ᱵᱚᱱ ᱫᱩᱲᱩᱵ ᱟᱠᱟᱱᱟ᱾ ᱟᱫᱚ ᱚᱸᱰᱮ ᱫᱚ ᱩᱛᱩ ᱦᱟᱹᱴᱤᱧᱚᱜ ᱠᱟᱱᱟ, ᱪᱮᱫ ᱪᱮᱫ ᱩᱛᱩ ᱠᱚ ᱟᱹᱜᱩ ᱠᱟᱜᱼᱟ ᱚᱱᱟ ᱵᱚᱱ ᱧᱮᱞ ᱧᱚᱜᱟ᱾ ᱟᱨ ᱟᱹᱰᱤ ᱫᱤᱱ ᱯᱚᱨᱮ ᱱᱟᱜ ᱱᱤᱭᱟᱹ ᱥᱮᱨᱢᱟ ᱨᱮᱱᱟᱜ ᱫᱚ ᱯᱷᱟᱥᱴ ᱛᱮᱦᱮᱧ ᱱᱟᱦᱟᱜ ᱵᱚᱱ ᱟᱹᱜᱩᱭᱮᱫᱼᱟ ᱵᱟᱹᱫᱽ ᱵᱞᱚᱜ ᱫᱚ, ᱡᱟᱦᱟᱸ ᱱᱟᱦᱟᱜ ᱟᱵᱚᱨᱮᱱ ᱠᱚᱢᱤᱴᱤ ᱠᱚᱲᱟ ᱠᱚ ᱢᱮᱱᱟᱜ ᱠᱚᱣᱟ, ᱧᱮᱞ ᱧᱚᱜ ᱞᱮᱜᱮ ᱵᱚᱱ᱾ ᱡᱚᱛᱚ ᱦᱚᱲᱟᱜ ᱵᱷᱤᱱᱟᱹ ᱵᱷᱤᱱᱟᱹ ᱩᱛᱩ ᱠᱟᱱᱟ᱾ ᱱᱚᱝᱠᱟ ᱜᱮ ᱵᱮᱥ᱾ ᱪᱤᱯᱤ ᱢᱮ᱾ ᱜᱟᱯᱟ ᱪᱮᱫ ᱤᱧ ᱩᱛᱩᱭᱟ, ᱚᱱᱟᱧ ᱪᱤᱱᱛᱟᱹᱭᱮᱫᱼᱟ᱾ ᱡᱤᱞ᱾ ᱪᱟᱹᱴᱤᱭᱟ ᱛᱟᱦᱞᱮ ᱠᱷᱟᱱ᱾ ᱤᱧ ᱧᱟᱢ ᱛᱚᱨᱟ ᱠᱟᱜᱼᱟ᱾ ᱪᱤᱞᱤᱭᱟ? ᱜᱟᱯᱟ ᱨᱚᱵᱤᱵᱟᱨ ᱠᱟᱱᱟ᱾ ᱟᱵᱚᱣᱟᱜ ᱠᱟᱱᱟ ᱱᱚᱣᱟ ᱫᱚ᱾ ᱚᱞ ᱞᱮ ᱜᱟᱯᱟ ᱢᱟ ᱯᱳᱞᱴᱨᱤ ᱵᱚᱱ ᱡᱚᱢ ᱠᱚᱣᱟ᱾ ᱰᱤᱯᱪᱤ ᱵᱟᱞᱟ᱾ ᱫᱟᱠᱟ ᱠᱚᱫᱚ ᱵᱚᱱ ᱡᱚᱢ ᱦᱩᱭ ᱠᱮᱜᱼᱟ, ᱡᱚᱢ ᱦᱩᱭ ᱠᱟᱛᱮ ᱱᱤᱛᱚᱜ ᱫᱩᱲᱩᱵ ᱵᱟᱲᱟ ᱧᱚᱜᱚᱜ ᱟᱵᱚᱱ᱾ ᱱᱚᱰᱮ ᱵᱟᱹᱫᱽ ᱨᱮᱱᱟᱜ ᱫᱟᱠᱟ ᱡᱚᱢ ᱫᱚ ᱟᱞᱟᱜᱽ ᱜᱮ ᱢᱚᱡᱟ ᱵᱩᱡᱷᱟᱹᱜᱼᱟ᱾ ᱵᱟᱠᱷᱟᱱ ᱢᱟ ᱚᱲᱟᱜ ᱥᱩᱨ ᱜᱮᱭᱟ ᱦᱩᱱᱟᱹᱝ, ᱪᱟᱞᱟᱣ ᱜᱟᱱᱚᱜ ᱜᱮᱭᱟ᱾ ᱟᱫᱚ ᱵᱟᱹᱫᱽ ᱨᱮ ᱡᱟᱦᱟᱸ ᱡᱚᱢ ᱨᱮᱱᱟᱜ ᱢᱚᱡᱟ ᱢᱮᱱᱟᱜᱼᱟ, ᱚᱱᱟ ᱚᱲᱟᱜ ᱨᱮ ᱵᱟᱹᱱᱩᱜ ᱟᱹᱱᱤᱡ᱾ ᱥᱟᱸᱜᱮ ᱦᱚᱲᱮᱢ ᱛᱟᱦᱮᱸ ᱠᱚᱜᱼᱟ ᱟᱨ ᱵᱷᱤᱱᱟᱹ ᱵᱷᱤᱱᱟᱹ ᱩᱛᱩ ᱛᱟᱦᱮᱸ ᱠᱚᱜᱼᱟ, ᱟᱹᱰᱤ ᱢᱚᱡᱟ ᱵᱩᱡᱷᱟᱹᱜᱼᱟ᱾ ᱚᱱᱟᱛᱮ ᱵᱟᱹᱫᱽ ᱠᱟᱹᱢᱤ ᱡᱚᱦᱚᱜ ᱫᱚ ᱚᱱᱠᱟ ᱜᱨᱩᱯ ᱨᱮᱫᱚ ᱫᱟᱠᱟ ᱟᱹᱜᱩ ᱜᱮ ᱴᱷᱤᱠᱟ᱾ ᱴᱟᱭᱤᱢ ᱦᱚᱸ ᱠᱚᱢᱮ ᱡᱚᱢᱟ ᱟᱨ ᱠᱟᱛᱷᱟ ᱵᱟᱲᱟ ᱦᱚᱸ ᱱᱚᱰᱮᱢ ᱠᱟᱛᱷᱟ ᱵᱟᱲᱟ ᱧᱚᱜᱚᱜᱼᱟ ᱠᱚᱲᱟ ᱠᱚ ᱥᱟᱞᱟᱜ᱾ ᱟᱨ ᱟᱵᱚ ᱫᱚ ᱱᱚᱣᱟ ᱰᱮᱠᱪᱤ ᱦᱚᱯᱚᱱᱟᱜ ᱛᱮᱵᱚᱱ ᱟᱹᱜᱩ ᱞᱮᱫᱼᱟ, ᱰᱮᱠᱪᱤ ᱦᱚᱯᱚᱱ ᱛᱮ᱾ ᱟᱨ ᱱᱤᱛᱚᱜ ᱫᱚᱵᱚᱱ ᱡᱤᱨᱟᱹᱣ ᱵᱟᱲᱟ ᱧᱚᱜᱚᱜᱼᱟ, ᱡᱤᱨᱟᱹᱣ ᱵᱟᱲᱟ ᱠᱟᱛᱮ ᱟᱨᱦᱚᱸ ᱱᱟᱦᱟᱜ ᱟᱨᱦᱚᱸ ᱠᱟᱹᱢᱤ ᱮᱦᱚᱵ ᱦᱩᱭᱩᱜᱼᱟ᱾ ᱪᱚᱞᱚ ᱛᱚᱵᱮ ᱱᱤᱛᱚᱜ ᱠᱟᱹᱢᱤ ᱵᱚᱱ ᱥᱟᱵ ᱤᱫᱤ ᱞᱮᱱ ᱜᱮ᱾ ᱱᱚᱜᱼᱚ ᱱᱚᱣᱟ ᱱᱟᱦᱟᱜ ᱱᱤᱛᱚᱜᱟᱜ ᱫᱚ ᱯᱩᱨᱟᱹ ᱱᱚᱣᱟ ᱵᱚᱱ ᱯᱷᱤᱱᱤᱥ ᱠᱟᱜᱼᱟ᱾ ᱱᱟᱛᱮ ᱠᱚ ᱛᱟᱵᱚᱱ ᱯᱷੌᱡᱤ ᱠᱚ ᱦᱤᱡᱩᱜ ᱠᱟᱱᱟ᱾ ᱯᱩᱨᱟᱹ ᱱᱚᱜᱼᱚ ᱱᱚᱣᱟ ᱵᱟᱹᱫᱽ ᱜᱮᱵᱚᱱ ᱠᱚᱢᱯᱞᱤᱴ ᱠᱟᱫᱟ᱾ ᱟᱫᱚ ᱱᱤᱛᱚᱜ ᱫᱚᱵᱚᱱ ᱪᱷᱩᱴᱤᱜᱼᱟ, ᱴᱟᱭᱤᱢ ᱦᱚᱸ ᱱᱟᱜ ᱦᱩᱭ ᱤᱫᱤᱭᱮᱱᱟ, 2 ᱵᱟᱡᱟᱣᱮᱱ ᱜᱮᱭᱟ᱾ ᱟᱨ ᱪᱷᱩᱴᱤ ᱠᱟᱛᱮᱫ ᱚᱲᱟᱜ ᱥᱮᱱ ᱢᱤᱫ ᱫᱷᱟᱣ ᱵᱚᱱ ᱧᱮᱞ ᱟᱹᱜᱩ ᱧᱚᱜ ᱞᱮᱜᱮ᱾ ᱦᱚᱞᱟ ᱢᱟ ᱯᱩᱨᱟᱹ ᱵᱤᱡᱤ ᱟᱨ ᱵᱤᱡᱤ ᱨᱮᱜᱮ ᱵᱚᱱ ᱛᱟᱦᱮᱱᱟ, ᱵᱞᱚᱜ ᱵᱟᱵᱚᱱ ᱢᱩᱪᱟᱹᱫ ᱫᱟᱲᱮᱭᱟᱫᱟ᱾ ᱚᱱᱠᱟᱱ ᱵᱤᱡᱤ ᱨᱮᱵᱚᱱ ᱛᱟᱦᱮᱸᱭᱮᱱᱟ᱾ ᱟᱨ ᱥᱮᱛᱟᱜ ᱨᱮ ᱵᱟᱹᱵᱩᱭ ᱵᱮᱨᱮᱫ ᱟᱠᱟᱱ ᱱᱚᱛᱮ ᱨᱮ᱾ ᱱᱩᱭ ᱵᱮᱨᱮᱫ ᱟᱠᱟᱱᱟᱭ᱾ ᱳ, ᱨᱟᱵᱟᱝ ᱠᱟᱱᱟ? ᱦᱮᱸ? ᱦᱤᱡᱩᱜ ᱢᱮ, ᱦᱤᱡᱩᱜ᱾ ᱦᱤᱡᱩᱜ, ᱦᱤᱡᱩᱜ᱾ ᱦᱤᱡᱩᱜ᱾ ᱜᱤᱛᱤᱡ ᱦᱟᱛᱟᱲ ᱠᱚᱜ ᱢᱮ᱾ ᱩᱱᱟᱹᱜ ᱫᱤᱱ ᱠᱷᱚᱱ ᱟᱨ ᱢᱟᱹᱞᱤᱥ ᱵᱟᱭ ᱢᱟᱹᱞᱤᱥ ᱠᱟᱫᱮᱭᱟ᱾ ᱛᱮᱦᱮᱧ ᱫᱚ ᱢᱟᱹᱞᱤᱥ ᱧᱚᱜ ᱠᱟᱭ ᱢᱮ ᱛᱚᱵᱮ᱾ ᱩᱭᱩ ᱠᱚᱠᱚ ᱚᱪᱚᱜ ᱠᱟᱫᱮᱭᱟ, ᱱᱤᱛᱚᱜ ᱢᱟᱹᱞᱤᱥᱮᱭᱟ ᱠᱚ᱾ ᱟᱨ ᱪᱮᱫ ᱠᱚ ᱪᱤᱠᱟᱹ ᱦᱩᱭᱩᱜ ᱠᱟᱱᱟ, ᱪᱮᱫ ᱠᱚ ᱡᱚᱢ ᱦᱩᱭᱩᱜ ᱠᱟᱱᱟ, ᱞᱚᱜᱚᱱ ᱫᱷᱟᱨᱟ ᱠᱟᱹᱢᱤ ᱚᱰᱚᱠ ᱦᱩᱭᱩᱜᱼᱟ᱾ ᱪᱮᱫ ᱠᱚ ᱟᱭᱴᱮᱢ, ᱪᱮᱫ ᱠᱚ ᱵᱮᱱᱟᱣ ᱠᱟᱱᱟ? ᱪᱮᱫ ᱦᱚᱸ ᱤᱧ ᱜᱮ ᱵᱟᱹᱧ ᱵᱮᱱᱟᱣ ᱠᱟᱫᱟ᱾ ᱟᱹᱣᱨᱤᱭᱟᱜᱼᱟ? ᱦᱮᱸ? ᱟᱭᱴᱮᱢ ᱢᱟ ᱵᱟᱭ ᱵᱮᱱᱟᱣ ᱠᱟᱱᱟ ᱛᱟᱵᱚᱱ᱾ ᱪᱟ ᱠᱚ ᱧᱩ ᱵᱟᱲᱟ ᱠᱟᱛᱮᱫ ᱩᱴᱷᱟᱹᱣ ᱦᱩᱭᱩᱜᱼᱟ᱾ ᱪᱟ ᱫᱚ ᱢᱮᱱᱟᱜᱼᱟ, ᱪᱟ ᱢᱮᱱᱟᱜᱼᱟ, ᱟᱨ ᱪᱮᱫ ᱠᱚ ᱱᱟᱦᱟᱜ ᱢᱮᱱᱟᱜᱼᱟ, ᱠᱷᱟᱹᱡᱟᱹᱲᱤ ᱯᱟᱞᱮ ᱢᱮᱱᱟᱜᱼᱟ, ᱚᱱᱟ ᱡᱚᱢ ᱠᱟᱛᱮᱫ ᱵᱚᱱ ᱪᱟᱞᱟᱜᱼᱟ᱾ ᱤᱱᱟᱹ ᱯᱚᱨᱮ ᱫᱷᱤᱱᱟᱹᱝ ᱟᱬᱜᱟᱛ ᱫᱷᱟᱨᱟ ᱨᱮᱵᱚᱱ ᱪᱟᱞᱟᱜ ᱠᱟᱱᱟ, ᱟᱬᱜᱟᱛ ᱫᱷᱟᱨᱟ ᱨᱮ ᱪᱷᱩᱴᱤ, ᱚᱱᱟ ᱤᱫᱤ ᱛᱮ ᱱᱟᱦᱟᱜ ᱟᱬᱜᱟᱛ ᱫᱷᱟᱨᱟ ᱨᱮᱵᱚᱱ ᱪᱟᱞᱟᱜ ᱠᱟᱱᱟ᱾ ᱱᱟᱥᱛᱟ ᱵᱟᱲᱟ ᱧᱚᱜ ᱞᱮᱱ ᱜᱮᱵᱚᱱ ᱠᱷᱟᱹᱡᱟᱹᱲᱤ ᱠᱚ, ᱟᱫᱚ ᱠᱟᱹᱢᱤ ᱥᱮᱫ ᱚᱰᱚᱠ ᱦᱩᱭᱩᱜᱼᱟ᱾ ᱤᱱᱠᱟᱹ ᱛᱮᱜᱮ ᱱᱟᱦᱟᱜ ᱞᱮᱴ ᱤᱫᱤ ᱦᱩᱭᱩᱜᱼᱟ, ᱵᱟᱠᱷᱟᱱ ᱤᱱᱟᱹᱜ ᱛᱮ ᱟᱵᱚ ᱫᱚ ᱠᱷᱟᱹᱡᱟᱹᱲᱤ ᱵᱚ ᱡᱚᱢ ᱦᱟᱛᱟᱲᱟ ᱟᱹᱣᱨᱤᱭᱟᱜ ᱛᱮ᱾ ᱟᱨ ᱟᱫᱚ ᱱᱟᱦᱟᱜ ᱵᱚᱱ ᱚᱰᱚᱠ ᱤᱫᱤᱜᱼᱟ ᱱᱟᱥᱛᱟ ᱵᱟᱲᱟᱭᱮᱱ ᱠᱷᱟᱱ ᱵᱚᱱ᱾ ᱟᱨ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾